ᱥᱟᱱᱟᱢ ᱠᱚᱜᱮ ᱡᱚᱦᱟᱨ᱾ ᱡᱟᱣ ᱞᱮᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱮᱱᱟ, ᱟᱨ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱛᱮᱦᱮᱧ ᱱᱚᱜᱼᱚᱭ ᱞᱟᱝ ᱨᱚᱯᱚᱲᱟ, ᱱᱚᱜᱼᱚᱭ ᱧᱮᱞ ᱟᱠᱟᱱ ᱜᱮᱭᱟ, ᱟᱹᱰᱤ ᱡᱟᱭᱜᱟ ᱠᱚᱨᱮ ᱱᱚᱜᱼᱚᱭ ᱜᱚᱱᱚᱝ ᱥᱤᱫᱤ ᱪᱟᱞᱟᱜ ᱨᱮᱱᱟᱜ ᱠᱷᱟᱱ ᱥᱮᱸᱫᱽᱨᱟ ᱨᱮᱱᱟᱜ ᱢᱤᱫᱴᱟᱝ ᱠᱟᱛᱷᱟ ᱢᱮᱱᱟᱜ ᱛᱟᱵᱚᱱᱟ᱾ ᱥᱮᱸᱫᱽᱨᱟ᱾ ᱥᱮᱸᱫᱽᱨᱟ᱾ ᱟᱪᱪᱷᱟ, ᱟᱪᱪᱷᱟ᱾ ᱟᱫᱚ ᱚᱱᱟ ᱜᱚᱱᱚᱝ ᱥᱤᱫᱤ ᱪᱟᱞᱟᱜ ᱨᱮ ᱥᱮᱸᱫᱽᱨᱟ ᱫᱚ ᱪᱮᱫᱟᱜ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱛᱟᱞᱟᱝ ᱢᱮ ᱦᱟᱸᱜ ᱠᱷᱟᱱ᱾ ᱥᱮ ᱵᱟᱯᱞᱟ ᱥᱟᱞᱟᱜ ᱥᱮᱸᱫᱽᱨᱟ ᱨᱮᱱᱟᱜ ᱥᱟᱹᱜᱟᱹᱭ ᱫᱚ ᱪᱮᱫ ᱞᱮᱠᱟ ᱢᱮᱱᱟᱜᱼᱟ? ᱪᱤᱠᱟᱹᱛᱮ ᱥᱟᱹᱜᱟᱹᱭᱮᱱᱟ? ᱟᱹᱰᱤ ᱢᱚᱡᱽ ᱠᱟᱛᱷᱟ ᱠᱟᱱᱟ, ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱟᱵᱚ ᱱᱟᱦᱟᱜ ᱵᱟᱯᱞᱟᱜ ᱵᱚᱱ ᱪᱟᱞᱟᱣ ᱟᱠᱟᱱᱟ ᱨᱟᱹᱦᱤ ᱰᱟᱹᱰᱤᱭᱟᱹ ᱛᱮ᱾ ᱦᱳᱭ᱾ ᱟᱫᱚ ᱚᱸᱰᱮ ᱦᱚᱸ ᱢᱤᱫᱴᱟᱝ ᱦᱟᱸᱜ ᱵᱟᱯᱞᱟ ᱵᱟᱹᱨᱭᱟᱹᱛ ᱠᱚᱲᱟ ᱠᱚ ᱢᱤᱫᱴᱟᱝ ᱢᱮᱨᱚᱢ ᱵᱚᱱ ᱤᱫᱤ ᱛᱚᱨᱟᱭᱮ ᱠᱟᱱᱟ᱾ ᱪᱟᱹᱰᱤ ᱢᱮᱨᱚᱢ ᱵᱚᱱ ᱢᱮᱛᱟᱭ ᱠᱟᱱᱟ᱾ ᱟᱫᱚ ᱵᱟᱯᱞᱟ ᱛᱟᱭᱚᱢ ᱦᱟᱸᱜ ᱩᱱᱤ ᱵᱚᱱ ᱢᱟᱜᱮ ᱠᱟᱱᱟ᱾ ᱚᱱᱟ ᱫᱚ ᱟᱹᱰᱤ ᱢᱟᱨᱟᱝ ᱠᱟᱛᱷᱟ ᱠᱟᱱᱟ, ᱩᱱᱟᱹᱜ ᱫᱚ ᱵᱟᱹᱧ ᱞᱟᱹᱭᱫᱟ, ᱢᱟᱜᱮ ᱠᱟᱱᱟ ᱵᱚᱱ ᱟᱨ ᱩᱛᱩ ᱠᱟᱛᱮ ᱵᱚᱱ ᱡᱚᱢ ᱮᱫᱟ, ᱦᱮᱸ ᱥᱮ ᱵᱟᱝ? ᱛᱟᱦᱞᱮ ᱡᱚᱠᱷᱚᱱ ᱫᱩᱣᱟᱹᱨ ᱥᱤᱸᱫᱩᱨ ᱵᱟᱯᱞᱟ ᱵᱟᱝ ᱦᱩᱭᱩᱜ ᱠᱟᱱᱟ, ᱚᱱᱠᱟ ᱠᱷᱟᱹᱛᱤᱨ ᱠᱤᱱ ᱦᱟᱯᱟᱛᱟᱣ ᱠᱟᱱᱟ, ᱥᱮ ᱟᱹᱜᱩ ᱜᱚᱥᱚ, ᱥᱮ ᱦᱟᱲᱟᱢ ᱵᱟᱹᱨᱭᱟᱹᱛ ᱠᱚ ᱟᱛᱮ, ᱡᱟᱦᱟᱸ ᱞᱮᱠᱟ ᱵᱚᱱ ᱟᱹᱜᱩ ᱠᱟᱫᱮ ᱢᱟᱨᱮ ᱵᱟᱹᱦᱩ ᱜᱮ, ᱟᱫᱚ ᱚᱸᱰᱮ ᱫᱚ ᱠᱤᱱᱛᱩ ᱟᱵᱚ ᱫᱚ ᱢᱮᱱᱟᱜᱼᱟ ᱜᱚᱱᱚᱝ ᱥᱤᱫᱤ᱾ ᱜᱚᱱᱚᱝ ᱥᱤᱫᱤ᱾ ᱟᱫᱚ ᱜᱚᱱᱚᱝ ᱥᱤᱫᱤ ᱡᱚᱠᱷᱚᱱ ᱠᱚ ᱦᱤᱡᱩᱜ ᱠᱟᱱᱟ ᱱᱚᱣᱟ ᱟᱛᱳ ᱛᱮ, ᱟᱫᱚ ᱩᱱᱠᱩ ᱫᱚ ᱜᱚᱱᱚᱝ ᱥᱤᱫᱤ ᱠᱚᱫᱚ ᱯᱳᱭᱞᱳ ᱠᱚ ᱪᱟᱞᱟᱜᱼᱟ ᱢᱟᱹᱡᱷᱤ ᱚᱲᱟᱜ ᱨᱮ᱾ ᱟᱪᱪᱷᱟ᱾ ᱛᱤᱨᱭᱳ ᱛᱟᱠᱚ, ᱵᱟᱱᱟᱢ ᱛᱟᱠᱚ, ᱟᱜᱼᱥᱟᱨ ᱛᱟᱠᱚ, ᱠᱟᱹᱯᱤ ᱛᱟᱠᱚ, ᱟᱫᱚ ᱠᱚ ᱪᱟᱞᱟᱜᱼᱟ ᱢᱟᱹᱡᱷᱤ ᱚᱲᱟᱜ᱾ ᱨᱟᱭᱵᱟᱨ ᱦᱟᱲᱟᱢᱮ ᱟᱹᱭᱩᱨ ᱤᱫᱤ ᱠᱚᱣᱟ᱾ ᱟᱫᱚ ᱢᱟᱹᱡᱷᱤ ᱚᱲᱟᱜ ᱨᱮ ᱜᱚᱰ ᱡᱚᱦᱟᱨ ᱦᱩᱭᱩᱜᱼᱟ᱾ ᱟᱫᱚ ᱚᱸᱰᱮ ᱠᱷᱚᱱ ᱠᱚ ᱤᱫᱤ ᱠᱚᱣᱟ ᱱᱟᱦᱟᱜ ᱢᱟᱹᱞᱤᱠᱟ ᱚᱲᱟᱜ᱾ ᱢᱟᱹᱞᱤᱠᱟ ᱚᱲᱟᱜ᱾ ᱟᱫᱚ ᱢᱟᱹᱡᱷᱤ ᱜᱚᱰᱮᱛ ᱛᱚ ᱦᱮᱯᱟᱡᱚᱛ ᱨᱮᱜᱮ ᱛᱚ ᱢᱮᱱᱟᱜ ᱠᱚᱣᱟ᱾ ᱟᱫᱚ ᱩᱱ ᱨᱮᱜᱮ ᱦᱟᱸᱜ ᱢᱟᱹᱡᱷᱤ ᱵᱟᱵᱟᱭ ᱢᱮᱱᱟ, "ᱤᱭᱟᱹ, ᱪᱚᱞᱚ ᱛᱟᱦᱞᱮ ᱥᱮᱸᱫᱽᱨᱟ ᱠᱚᱲᱟ ᱠᱚ, ᱥᱮᱸᱫᱽᱨᱟ ᱵᱚᱱ ᱪᱟᱞᱟᱜ ᱜᱮ, ᱵᱤᱨ ᱵᱚᱱ ᱵᱚᱞᱚ ᱞᱮᱱ ᱜᱮ᱾" ᱟᱫᱚ ᱟᱜᱼᱥᱟᱨ ᱠᱟᱹᱯᱤ ᱟᱛᱮ ᱡᱚᱛᱚ ᱠᱚ ᱪᱟᱞᱟᱣ ᱮᱱᱟ᱾ ᱟᱫᱚ ᱱᱟᱦᱟᱜ ᱢᱤᱫᱴᱟᱝ ᱢᱟᱱᱟᱜ ᱠᱚ ᱩᱫᱩᱜ ᱟᱠᱚᱣᱟ᱾ ᱟᱪᱪᱷᱟ᱾ ᱢᱟᱱᱟᱜ᱾ ᱢᱮᱨᱚᱢ ᱦᱩᱭᱩᱜ, ᱢᱮᱨᱚᱢ ᱜᱮ ᱦᱟᱸᱜ ᱵᱚᱱ ᱧᱟᱢᱮ ᱠᱟᱱᱟ ᱵᱤᱱᱛᱤ ᱨᱮᱫᱚ᱾ ᱱᱤᱛᱚᱜ ᱫᱚ ᱵᱷᱮᱰᱟ ᱦᱚᱸ ᱪᱟᱹᱞᱩ ᱜᱮᱭᱟ, ᱵᱷᱤᱰᱤ ᱦᱚᱸ, ᱥᱮ ᱥᱩᱠᱨᱤ ᱠᱚᱦᱚᱸ ᱵᱚᱱ ᱪᱟᱹᱞᱩᱭᱮᱫ ᱠᱚᱜᱮᱭᱟ᱾ ᱟᱪᱪᱷᱟ᱾ ᱯᱩᱨᱟᱹᱭ ᱟᱲᱟᱜ ᱵᱚᱱ ᱞᱟᱹᱭ ᱠᱷᱟᱱ ᱥᱩᱠᱨᱤ, ᱢᱟᱴᱷᱟ ᱟᱲᱟᱜ ᱠᱷᱟᱱ ᱵᱷᱮᱰᱟ, ᱱᱚᱝᱠᱟ ᱵᱚᱱ ᱞᱟᱹᱭᱮᱫ ᱜᱮᱭᱟ ᱦᱟᱸᱜ᱾ ᱟᱫᱚ ᱚᱸᱰᱮ ᱠᱚ ᱥᱮᱸᱫᱽᱨᱟᱭᱮᱭᱟ᱾ ᱥᱮᱸᱫᱽᱨᱟᱭᱮ ᱛᱮᱠᱚ, ᱟᱫᱚ ᱥᱮᱸᱫᱽᱨᱟ ᱠᱷᱚᱱ ᱨᱩᱣᱟᱹᱲ ᱠᱟᱛᱮ ᱟᱫᱚ ᱠᱚ ᱡᱟᱸᱜᱟ ᱠᱚ ᱟᱹᱨᱩᱵ ᱠᱚᱣᱟ᱾ ᱟᱪᱪᱷᱟ᱾ ᱢᱟᱱᱮ ᱚᱨᱤᱡᱤᱱᱟᱞ ᱥᱮᱸᱫᱽᱨᱟ ᱞᱮᱠᱟᱜᱮ᱾ ᱡᱟᱸᱜᱟ ᱠᱚ ᱟᱹᱨᱩᱵ ᱠᱟᱛᱮ ᱟᱫᱚ ᱩᱱᱤᱭᱟᱜ ᱯᱷᱟᱹᱲᱤ ᱠᱚ ᱪᱟᱜᱟᱫᱟ, ᱯᱷᱟᱹᱲᱤ ᱠᱚ ᱪᱟᱜᱟᱫᱟ ᱟᱨ ᱯᱟᱹᱴᱭᱟᱹ ᱨᱮ ᱫᱩᱲᱩᱵ ᱠᱟᱛᱮ ᱜᱚᱱᱯᱚᱝ ᱠᱚ ᱮᱯᱮᱱᱟ᱾ ᱟᱫᱚ ᱟᱢᱟᱜ ᱠᱩᱠᱞᱤ ᱫᱚ ᱦᱩᱭᱩᱜ ᱠᱟᱱᱟ, ᱥᱤᱫᱤ ᱥᱟᱶ ᱠᱩᱠᱞᱤ ᱠᱟᱱᱟ, ᱱᱚᱣᱟ ᱜᱚᱱᱚᱝ ᱥᱤᱫᱤ ᱨᱮ ᱥᱮᱸᱫᱽᱨᱟ ᱫᱚ ᱪᱮᱫᱟᱜ? ᱪᱮᱫᱟᱜ? ᱦᱳᱭ᱾ ᱥᱮ ᱵᱟᱯᱞᱟ ᱨᱮ ᱥᱮᱸᱫᱽᱨᱟ ᱫᱚ ᱪᱮᱫᱟᱜ? ᱱᱚᱣᱟ ᱛᱚ ᱵᱟᱯᱞᱟ ᱨᱮᱱᱟᱜ ᱚᱝᱥᱚ ᱠᱟᱱ ᱜᱮᱭᱟ᱾ ᱦᱳᱭ, ᱦᱳᱭ᱾ ᱵᱟᱯᱞᱟ ᱨᱮ ᱥᱮᱸᱫᱽᱨᱟ ᱪᱮᱫᱟᱜ? ᱱᱚᱣᱟ ᱨᱮᱱᱟᱜ ᱛᱮᱞᱟ ᱫᱚ ᱦᱟᱱᱮ ᱡᱮ ᱮᱱᱟᱝ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ ᱵᱚᱭᱦᱟ ᱟᱞᱚ ᱠᱚ ᱧᱟᱯᱟᱢ ᱞᱟᱹᱜᱤᱫ ᱛᱮ ᱵᱷᱮᱜᱟᱨ ᱵᱷᱮᱜᱟᱨ ᱠᱚ ᱫᱚᱦᱚ ᱞᱮᱫ ᱠᱚᱣᱟ᱾ ᱠᱚᱲᱟ ᱠᱚᱫᱚ, ᱢᱚᱬᱮ ᱠᱚᱲᱟ ᱠᱚᱫᱚ ᱠᱷᱟᱸᱰᱮᱨᱟᱭ ᱵᱩᱨᱩ ᱨᱮ ᱟᱨ ᱛᱩᱨᱩᱭ ᱠᱩᱲᱤ ᱠᱚᱫᱚ ᱥᱩᱲᱩᱜᱩᱡ ᱵᱤᱨ ᱨᱮ᱾ ᱛᱚ ᱚᱱᱟᱨᱮ ᱧᱮᱞ ᱮᱱᱟ, ᱡᱩᱫᱤ ᱠᱚᱲᱟ ᱠᱩᱲᱤ ᱵᱟᱠᱚ ᱧᱟᱯᱟᱢᱟ, ᱛᱟᱦᱞᱮ ᱵᱟᱯᱞᱟ ᱵᱟᱝ ᱦᱩᱭᱩᱜᱼᱟ᱾ ᱵᱟᱯᱞᱟ ᱵᱟᱝ ᱦᱩᱭᱩᱜᱼᱟ᱾ ᱟᱨ ᱵᱟᱯᱞᱟ ᱡᱩᱫᱤ ᱵᱟᱝ ᱦᱩᱭᱩᱜᱼᱟ, ᱢᱟᱹᱱᱢᱤ ᱵᱟᱠᱚ ᱵᱟᱹᱰᱚᱜᱼᱟ᱾ ᱟᱨ ᱢᱟᱹᱱᱢᱤ ᱡᱩᱫᱤ ᱵᱟᱝ ᱠᱚ ᱵᱟᱹᱰᱚᱜᱼᱟ, ᱛᱟᱦᱞᱮ ᱵᱚᱸᱜᱟ ᱵᱩᱨᱩ ᱥᱮᱵᱟ ᱦᱚᱸ ᱵᱟᱠᱚ ᱧᱟᱢᱟ, ᱟᱨ ᱫᱷᱟᱹᱨᱛᱤ ᱯᱩᱨᱤ ᱫᱚ ᱚᱠᱚᱭ ᱥᱚᱵᱷᱟᱭᱟᱭ? ᱚᱱᱟᱛᱮ ᱡᱟᱦᱟᱸ ᱞᱮᱠᱟ ᱛᱮᱜᱮ ᱠᱚᱲᱟ ᱠᱩᱲᱤ ᱧᱟᱯᱟᱢ ᱦᱚᱪᱚ ᱦᱩᱭᱩᱜᱼᱟ᱾ ᱛᱟᱦᱞᱮ ᱠᱚᱲᱟ ᱠᱩᱲᱤ ᱧᱟᱯᱟᱢ ᱦᱚᱪᱚ ᱞᱟᱹᱜᱤᱫ ᱛᱮ ᱵᱚᱸᱜᱟ ᱠᱩᱲᱤ ᱢᱤᱫᱴᱟᱝ ᱟᱬᱜᱚ ᱞᱮᱱᱟ ᱥᱮᱨᱢᱟ ᱠᱷᱚᱱ ᱢᱚᱧᱪᱚᱯᱩᱨᱤ᱾ ᱩᱱᱤ ᱫᱚ ᱵᱳᱭ ᱵᱤᱸᱫᱤ ᱡᱩᱞ ᱨᱩᱯ ᱠᱟᱛᱮ ᱫᱷᱟᱹᱨᱛᱤ ᱯᱩᱨᱤ, ᱥᱤᱧ ᱵᱤᱨ ᱢᱟᱱ ᱵᱤᱨ ᱨᱮᱭ ᱫᱟᱬᱟ ᱵᱟᱲᱟᱭ ᱠᱟᱱ ᱛᱟᱦᱮᱸᱫ᱾ ᱟᱫᱚ ᱢᱤᱫ ᱫᱤᱱ ᱦᱤᱞᱳᱜ ᱫᱚ ᱠᱩᱲᱤ ᱠᱚᱦᱚᱸ ᱟᱲᱟᱜ ᱥᱟᱠᱟᱢ ᱥᱤᱫ ᱥᱤᱫ ᱛᱮ ᱪᱟᱢᱯᱟᱠᱤ ᱡᱚᱨᱟ ᱵᱟᱲᱜᱮ ᱵᱩᱴᱟᱹ ᱠᱚ ᱪᱟᱞᱟᱣ ᱞᱮᱱᱟ᱾ ᱟᱨ ᱠᱚᱲᱟ ᱠᱚᱦᱚᱸ ᱩᱱᱤ ᱵᱳᱭ ᱵᱤᱸᱫᱤ ᱡᱩᱞ ᱠᱚ ᱛᱩᱧ ᱞᱮᱫᱮᱭᱟ ᱟᱨ ᱠᱚ ᱞᱟᱜᱟ ᱞᱮᱫᱮᱭᱟ᱾ ᱟᱨ ᱩᱱᱤ ᱫᱚ ᱠᱚᱲᱟ ᱠᱚᱭ ᱮᱨ ᱤᱫᱤ ᱠᱮᱫ ᱠᱚᱣᱟ ᱪᱟᱢᱯᱟᱠᱤᱭᱟᱹ ᱡᱚᱨᱚ ᱵᱟᱲᱜᱮ ᱵᱩᱴᱟᱹ ᱥᱮᱫ᱾ ᱟᱫᱚ ᱚᱸᱰᱮ ᱠᱚ ᱧᱟᱯᱟᱢ ᱞᱮᱱᱟ ᱠᱚᱲᱟ ᱟᱨ ᱠᱩᱲᱤ ᱠᱚ᱾ ᱧᱟᱯᱟᱢ ᱠᱟᱛᱮ ᱩᱱᱤ ᱡᱟᱹᱛᱤ ᱯᱟᱹᱛᱤ ᱠᱚ ᱠᱩᱞᱤ ᱞᱮᱱᱟ᱾ ᱠᱩᱲᱤ ᱠᱚ ᱞᱟᱹᱭ ᱞᱮᱫᱟ, "ᱟᱞᱮ ᱫᱚ ᱨᱮᱭᱟᱲ ᱠᱟᱸᱰᱟ ᱠᱤᱛᱟᱹ ᱠᱟᱹᱰᱷᱩᱢ᱾" ᱠᱚᱲᱟ ᱠᱚ ᱢᱮᱱ ᱠᱮᱫᱟ, "ᱟᱞᱮ ᱫᱚ ᱦᱮᱸᱥᱮᱞ ᱯᱟᱭᱲᱟ ᱠᱚᱪᱮ ᱠᱟᱬᱵᱟ᱾" ᱚᱲᱟᱜ ᱫᱩᱣᱟᱹᱨ ᱦᱚᱸ ᱵᱷᱮᱜᱟᱨ ᱵᱷᱮᱜᱟᱨ ᱠᱚ ᱞᱟᱹᱭ ᱠᱮᱫᱟ᱾ ᱠᱚᱲᱟ ᱠᱚ ᱢᱮᱱ ᱠᱮᱫᱟ ᱠᱷᱟᱸᱰᱮᱨᱟᱭ ᱵᱩᱨᱩ, ᱠᱩᱲᱤ ᱠᱚ ᱢᱮᱱ ᱠᱮᱫᱟ ᱥᱩᱲᱩᱠᱩᱡ ᱵᱤᱨ᱾ ᱚᱱᱟ ᱫᱚ ᱦᱩᱭᱩᱜ ᱠᱟᱱᱟ ᱵᱚᱸᱜᱟ ᱵᱩᱨᱩᱣᱟᱜ, ᱢᱟᱨᱟᱝ ᱵᱩᱨᱩᱣᱟᱜ ᱱᱤᱨᱞᱟᱹ ᱠᱷᱮᱞᱟ᱾ ᱟᱪᱪᱷᱟ᱾ ᱵᱚᱭᱦᱟ ᱠᱟᱱᱟ ᱠᱚ ᱛᱚ, ᱡᱮᱢᱚᱱ ᱩᱯᱨᱩᱢ ᱠᱚ ᱵᱷᱮᱜᱟᱨ ᱠᱚ ᱞᱟᱹᱭ ᱛᱟᱠᱚᱣᱟ᱾ ᱵᱷᱮᱜᱟᱨ ᱠᱚ ᱞᱟᱹᱭ ᱛᱟᱠᱚᱣᱟ᱾ ᱛᱚᱵᱮ ᱟᱫᱚ ᱚᱸᱰᱮ ᱠᱟᱛᱮ ᱠᱚ ᱵᱟᱯᱞᱟ ᱞᱮᱱᱟ᱾ ᱵᱟᱯᱞᱟ ᱢᱟᱱᱮ, ᱢᱟᱨᱟᱝ ᱠᱚᱲᱟ ᱫᱚ ᱛᱟᱞᱟ ᱠᱩᱲᱤ, ᱛᱟᱞᱟ ᱠᱚᱲᱟ ᱫᱚ ᱥᱟᱡᱚ ᱠᱩᱲᱤ, ᱥᱟᱡᱚ ᱠᱚᱲᱟ ᱫᱚ ᱱᱚᱥᱟᱡᱚ ᱠᱩᱲᱤ, ᱟᱨ ᱦᱩᱰᱤᱧ ᱠᱚᱲᱟ ᱫᱚ ᱢᱟᱨᱟᱝ ᱠᱩᱲᱤ᱾ ᱱᱚᱝᱠᱟ ᱠᱚ ᱧᱟᱯᱟᱢ ᱞᱮᱱᱟ᱾ ᱢᱚᱬᱮ ᱠᱚᱲᱟ ᱛᱩᱨᱩᱭ ᱠᱩᱲᱤ ᱛᱚ, ᱢᱤᱫᱴᱟᱝ ᱠᱩᱲᱤ ᱫᱚ ᱟᱥᱟᱲ ᱵᱟᱨᱜᱮ ᱛᱟᱦᱮᱸ ᱠᱟᱱᱟᱭ᱾ ᱦᱳᱭ᱾ ᱟᱫᱚ ᱱᱚᱜᱼᱚᱭ ᱡᱮ ᱥᱟᱹᱞ ᱞᱟᱜᱟ ᱞᱟᱜᱟ ᱛᱮ ᱠᱚᱲᱟ ᱠᱩᱲᱤ ᱧᱟᱯᱟᱢ ᱠᱟᱛᱮ ᱠᱚ ᱵᱟᱯᱞᱟ ᱞᱮᱱ ᱫᱚ, ᱚᱱᱟ ᱛᱮᱜᱮ ᱱᱤᱛ ᱦᱚᱸ ᱵᱟᱯᱞᱟ ᱨᱮ ᱥᱮᱸᱫᱽᱨᱟ ᱥᱮᱨᱣᱟ ᱢᱮᱱᱟᱜ ᱛᱟᱵᱚᱱᱟ᱾ ᱟᱪᱪᱷᱟ᱾ ᱟᱫᱚ ᱥᱟᱹᱞ ᱞᱟᱜᱟ ᱞᱟᱜᱟ ᱛᱮ ᱠᱚᱲᱟ ᱠᱩᱲᱤ ᱧᱟᱯᱟᱢ ᱠᱟᱛᱮ ᱠᱚ ᱵᱟᱯᱞᱟ ᱞᱮᱱ ᱠᱷᱟᱹᱛᱤᱨ ᱛᱮᱜᱮ ᱱᱮᱛᱟᱨ ᱦᱚᱸ ᱵᱟᱯᱞᱟ ᱨᱮ ᱢᱤᱫᱴᱟᱝ ᱪᱟᱹᱰᱤ ᱢᱮᱨᱚᱢ ᱮ ᱞᱟᱜᱟᱜ ᱠᱟᱱᱟ᱾ ᱞᱟᱜᱟᱜ ᱠᱟᱱᱟ᱾ ᱟᱫᱚ ᱵᱟᱯᱞᱟ ᱨᱮ ᱡᱟᱦᱟᱸᱭ ᱪᱟᱹᱰᱤ ᱢᱮᱨᱚᱢᱮ ᱞᱟᱜᱟᱣ ᱮᱱᱟ, ᱩᱱᱤ ᱢᱟ ᱵᱟᱹᱨᱭᱟᱹᱛ ᱠᱚᱜᱮ ᱠᱚ ᱡᱚᱢ ᱠᱮᱫᱮᱭᱟ᱾ ᱛᱚ ᱵᱟᱯᱞᱟ ᱡᱚᱠᱷᱚᱱ ᱵᱟᱝ ᱦᱩᱭ ᱞᱮᱱᱟ, ᱢᱟᱱᱮ ᱫᱩᱣᱟᱹᱨ ᱵᱟᱯᱞᱟ, ᱟᱫᱚ ᱩᱱ ᱫᱚ ᱩᱱᱤᱴᱟᱜ ᱫᱚ ᱯᱟᱣᱱᱟ ᱦᱩᱭᱩᱜ ᱠᱟᱱ ᱛᱟᱠᱚᱣᱟ ᱵᱟᱨᱮᱛ ᱠᱚᱲᱟ ᱠᱚ᱾ ᱵᱟᱨᱮᱛ ᱠᱚᱲᱟ ᱠᱚ᱾ ᱢᱟᱱᱮ ᱩᱞᱴᱟᱹᱭᱮᱱᱟ᱾ ᱩᱞᱴᱟᱹᱭᱮᱱᱟ᱾ ᱵᱟᱹᱨᱭᱟᱹᱛ ᱠᱚᱜᱮ ᱦᱟᱸᱜ ᱦᱟᱸᱰᱮ ᱠᱚ ᱤᱫᱤ ᱠᱮᱭᱟ, ᱚᱸᱰᱮ ᱜᱮᱠᱚ ᱡᱚᱢ ᱠᱮᱭᱟ᱾ ᱫᱩᱣᱟᱹᱨ ᱵᱟᱯᱞᱟ ᱨᱮ᱾ ᱫᱩᱣᱟᱹᱨ ᱵᱟᱯᱞᱟ ᱞᱮᱠᱷᱟᱱ᱾ ᱠᱤᱱᱛᱩ ᱫᱩᱣᱟᱹᱨ ᱵᱟᱯᱞᱟ ᱢᱟ ᱵᱟᱝ ᱦᱩᱭ ᱟᱠᱟᱱᱟ᱾ ᱛᱟᱦᱞᱮ ᱱᱩᱭ ᱢᱮᱨᱚᱢ ᱫᱚ ᱚᱠᱟ ᱴᱷᱮᱱ ᱵᱚᱱ ᱞᱟᱜᱟᱣᱮᱭᱟ? ᱚᱱᱟᱛᱮ ᱡᱚᱠᱷᱚᱱ ᱵᱟᱨᱮᱛ ᱠᱚᱠᱚ ᱦᱤᱡᱩᱜ ᱠᱟᱱᱟ, ᱩᱱᱠᱩ ᱟᱫᱚ ᱵᱚᱱ ᱥᱮᱸᱫᱽᱨᱟ ᱦᱚᱪᱚᱭᱮᱫ ᱠᱚᱛᱮ ᱩᱱᱤ ᱴᱷᱮᱱ ᱵᱚᱱ ᱮᱢᱟ ᱠᱚ ᱠᱟᱱᱛᱮ ᱩᱱᱤᱭᱟᱜ ᱤᱫᱤ ᱠᱟᱛᱮ ᱠᱚ ᱟᱠᱚ ᱠᱚ ᱡᱚᱢᱮ ᱠᱟᱱᱟ᱾ ᱟᱪᱪᱷᱟ᱾ ᱟᱨ ᱚᱱᱟ ᱥᱮᱸᱫᱽᱨᱟ ᱠᱷᱚᱱ ᱵᱟᱯᱞᱟ ᱦᱩᱭ ᱞᱮᱱᱟ, ᱚᱱᱟᱛᱮ ᱵᱟᱯᱞᱟ ᱨᱮ ᱱᱤᱛ ᱦᱚᱸ ᱥᱮᱸᱫᱽᱨᱟ ᱨᱮᱱᱟᱜ ᱪᱚᱞ ᱢᱮᱱᱟᱜ ᱛᱟᱵᱚᱱᱟ᱾ ᱢᱮᱱᱟᱜ ᱛᱟᱵᱚᱱᱟ᱾ ᱟᱫᱚ ᱚᱱᱟᱛᱮ ᱵᱟᱨᱮᱛ ᱠᱚᱲᱟ ᱫᱚ ᱥᱮᱸᱫᱽᱨᱟ ᱵᱚᱱ ᱤᱫᱤ ᱠᱚᱣᱟ᱾ ᱟᱨ ᱥᱮᱸᱫᱽᱨᱟ ᱢᱟᱹᱱ ᱞᱮᱠᱟᱜᱮ ᱡᱟᱸᱜᱟ ᱵᱚᱱ ᱟᱹᱨᱩᱵ ᱠᱚᱣᱟ᱾ ᱟᱨ ᱩᱱᱤ ᱡᱟᱦᱟᱸ ᱯᱷᱟᱹᱲᱤ, ᱚᱱᱟ ᱯᱷᱟᱹᱲᱤ ᱪᱟᱞ ᱠᱟᱛᱮ ᱱᱚᱰᱮ ᱟᱛᱳ ᱦᱚᱲ ᱫᱚᱠᱚ ᱫᱚᱦᱚ ᱦᱚᱴᱚ ᱟᱠᱚ ᱠᱟᱱᱟ᱾ ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱪᱮᱫ ᱠᱷᱟᱹᱛᱤᱨ ᱛᱮ ᱥᱮᱸᱫᱽᱨᱟ᱾ ᱜᱚᱱᱚᱝ ᱥᱤᱫᱤ ᱠᱚᱲᱟ ᱠᱚ ᱪᱮᱫ ᱠᱷᱟᱹᱛᱤᱨ ᱥᱮᱸᱫᱽᱨᱟ? ᱜᱚᱱᱚᱝ ᱥᱤᱫᱤ ᱠᱚ ᱥᱩᱢᱩᱝ ᱫᱚ ᱵᱟᱝ, ᱫᱩᱣᱟᱹᱨ ᱵᱟᱯᱞᱟ ᱨᱮᱦᱚᱸ ᱵᱟᱨᱮᱛ ᱠᱚᱦᱚᱸ ᱥᱮᱸᱫᱽᱨᱟ ᱵᱚᱱ ᱤᱫᱤᱭᱮᱫ ᱠᱚ ᱠᱟᱹᱡ ᱫᱚ᱾ ᱦᱳᱭ᱾ ᱫᱩᱣᱟᱹᱨ ᱥᱤᱸᱫᱩᱨ ᱵᱟᱯᱞᱟ ᱦᱩᱭᱩᱜ ᱠᱟᱱᱟ, ᱵᱟᱨᱮᱛ ᱠᱚᱲᱟ ᱠᱚ ᱦᱮᱡ ᱟᱠᱟᱱᱟ᱾ ᱩᱱᱠᱩ ᱦᱚᱸ ᱠᱤᱱᱛᱩ ᱥᱮᱸᱫᱽᱨᱟ ᱵᱚᱱ ᱤᱫᱤᱭᱮᱫ ᱠᱚᱣᱟ ᱧᱩᱛᱩᱢ ᱞᱮᱠᱟ ᱫᱚ᱾ ᱧᱩᱛᱩᱢ ᱞᱮᱠᱟ ᱫᱚ᱾ ᱚᱸᱰᱮ ᱫᱚ ᱥᱟᱹᱞ ᱫᱚ ᱵᱟᱵᱚᱱ ᱜᱚᱡ ᱦᱚᱪᱚᱭᱮᱫ ᱠᱚᱣᱟ, ᱢᱮᱱᱠᱷᱟᱱ ᱛᱩᱯᱩᱱ ᱧᱩᱛᱩᱢ ᱛᱮ ᱥᱮᱸᱫᱽᱨᱟ ᱫᱚᱵᱚᱱ ᱤᱫᱤᱭᱮᱫ ᱠᱚᱣᱟ, ᱥᱮ ᱥᱮᱸᱫᱽᱨᱟ ᱧᱩᱛᱩᱢ ᱛᱮ ᱛᱩᱯᱩᱱ ᱵᱚᱱ ᱤᱫᱤᱭᱮᱫ ᱠᱚᱣᱟ᱾ ᱥᱮᱸᱫᱽᱨᱟ ᱫᱚ ᱠᱟᱹᱡ ᱫᱚᱵᱚᱱ ᱢᱮᱥᱟᱣᱟᱜ ᱠᱟᱱ ᱜᱮᱭᱟ, ᱡᱮ ᱪᱚᱞᱚ ᱵᱚᱱ ᱥᱮᱸᱫᱽᱨᱟ ᱞᱮᱜᱮ᱾ ᱦᱳᱭ᱾ ᱟᱫᱚ ᱢᱤᱫᱴᱟᱝ ᱦᱟᱹᱥᱤ ᱨᱟᱹᱥᱠᱟᱹ ᱛᱷᱩᱛᱤ ᱜᱟᱞᱢᱟᱨᱟᱣ ᱦᱩᱭᱩᱜᱼᱟ᱾ ᱦᱮᱸ, ᱚᱠᱟ ᱥᱮᱫ ᱮ ᱫᱟᱹᱲ ᱠᱮᱫᱟ, ᱚᱠᱟ ᱥᱮᱫ ᱮ ᱪᱟᱞᱟᱣ ᱮᱱᱟ, ᱦᱮᱸ ᱥᱮ ᱵᱟᱝ? ᱢᱟ ᱚᱱᱛᱮ ᱡᱟᱨᱯᱟᱭ ᱯᱮ, ᱢᱟ ᱚᱱᱛᱮ ᱥᱟᱠᱣᱟ ᱚᱨᱚᱝ ᱯᱮ, ᱚᱱᱠᱟ ᱫᱚ ᱦᱩᱭᱩᱜ ᱠᱟᱱ ᱜᱮᱭᱟ᱾ ᱟᱪᱪᱷᱟ, ᱟᱪᱪᱷᱟ᱾ ᱛᱟᱦᱞᱮ ᱱᱚᱣᱟ ᱫᱚ ᱚᱱᱮ ᱚᱱᱟ ᱠᱟᱨᱚᱱ ᱛᱮᱜᱮ ᱜᱚᱱᱚᱝ ᱥᱤᱫᱤ ᱨᱮᱫᱚ ᱵᱟᱨᱮᱛ ᱠᱚᱲᱟ ᱠᱚ ᱟᱵᱚ ᱫᱚ ᱥᱮᱸᱫᱽᱨᱟ ᱵᱚᱱ ᱤᱫᱤᱭᱮᱫ ᱠᱚᱣᱟ᱾ ᱟᱪᱪᱷᱟ, ᱱᱚᱰᱮ ᱦᱟᱸᱜ ᱠᱷᱟᱱ ᱟᱨᱦᱚᱸ ᱟᱹᱰᱤ ᱡᱟᱭᱜᱟ ᱢᱤᱫᱴᱟᱝ ᱴᱮᱴᱮ ᱵᱮᱡᱷᱮ ᱧᱮᱞ ᱟᱠᱟᱱ ᱜᱮᱭᱟ᱾ ᱱᱚᱣᱟ ᱥᱮᱸᱫᱽᱨᱟ ᱵᱚ ᱪᱟᱞᱟᱜ ᱠᱟᱱᱟ ᱦᱟᱸᱜ ᱠᱷᱟᱱ ᱱᱚᱰᱮ ᱯᱷᱟᱹᱲᱤ ᱫᱚ ᱚᱠᱚᱭᱮ ᱧᱟᱢ ᱮᱫᱟ ᱥᱮ ᱚᱱᱟ ᱜᱩᱴ ᱛᱮᱫ ᱚᱠᱚᱭ ᱠᱚ ᱧᱟᱢᱟ, ᱱᱚᱜᱼᱚ ᱱᱟ ᱵᱟᱠᱷᱨᱟ ᱠᱟᱹᱴᱤᱡ ᱡᱩᱫᱤᱢ ᱞᱟᱹᱭ ᱛᱟᱵᱚᱱᱟ᱾ ᱦᱮᱸ, ᱟᱫᱚ ᱜᱩᱴ ᱢᱟ ᱦᱟᱸᱜ ᱚᱱᱟ ᱤᱭᱟᱹᱧ ᱞᱟᱹᱭ ᱠᱮᱫᱟ, ᱡᱟᱦᱟᱸ ᱫᱩᱣᱟᱹᱨ ᱥᱤᱸᱫᱩᱨ ᱵᱟᱯᱞᱟ ᱨᱮᱠᱷᱟᱱ ᱵᱟᱹᱨᱭᱟᱹᱛ ᱠᱚ ᱡᱚᱢ ᱠᱮᱭᱟ᱾ ᱟᱫᱚ ᱜᱚᱱᱚᱝ ᱥᱤᱫᱤ ᱨᱮᱫᱚ ᱜᱩᱴ ᱫᱚᱠᱚ ᱧᱟᱢ ᱮᱫᱟ ᱠᱩᱲᱤ ᱚᱲᱟᱜ ᱨᱮᱱ, ᱢᱟᱱᱮ ᱵᱟᱨᱮᱛ ᱠᱚᱲᱟ ᱠᱚ᱾ ᱟᱪᱪᱷᱟ᱾ ᱜᱚᱱᱚᱝ ᱥᱤᱫᱤ ᱫᱚ᱾ ᱠᱤᱱᱛᱩ ᱠᱷᱟᱹᱯᱟᱹᱨᱤ ᱫᱚ ᱚᱸᱰᱮ ᱫᱚ ᱵᱟᱹᱱᱩᱜᱼᱟ᱾ ᱠᱷᱟᱹᱯᱟᱹᱨᱤ ᱫᱚ ᱱᱤᱛᱚᱜ ᱧᱮᱞᱚᱜ ᱠᱟᱱᱟ ᱚᱱᱟ ᱵᱚᱦᱚᱜ ᱟᱨ ᱯᱷᱟᱹᱲᱤ ᱨᱮ᱾ ᱵᱚᱦᱚᱜ ᱟᱨ ᱯᱷᱟᱹᱲᱤ ᱨᱮ᱾ ᱦᱳᱭ, ᱦᱳᱭ᱾ ᱟᱫᱚ ᱢᱤᱢᱤᱫᱴᱟᱝ ᱮᱞᱟᱠᱟ ᱨᱮᱫᱚ ᱧᱮᱞᱚᱜ ᱠᱟᱱᱟ, ᱡᱟᱦᱟᱸᱭ ᱠᱩᱲᱤ ᱨᱮᱱ ᱵᱟᱨᱮᱛ ᱠᱚ, ᱡᱟᱦᱟᱸᱭ ᱜᱚᱱᱚᱝ ᱥᱤᱫᱤ ᱠᱚ ᱪᱟᱞᱟᱣ ᱟᱠᱟᱱᱟ, ᱩᱱᱠᱩ ᱜᱮ ᱱᱟᱦᱟᱜ ᱵᱚᱦᱚᱜ ᱫᱚᱠᱚ ᱦᱟᱛᱟᱣ ᱮᱫᱟ᱾ ᱟᱨ ᱦᱟᱸᱰᱮᱱ ᱠᱚ ᱡᱟᱦᱟᱸᱭ ᱠᱚᱲᱟ ᱨᱮᱱ ᱢᱟᱹᱡᱷᱤ ᱜᱚᱰᱮᱛ ᱠᱚᱫᱚ, ᱩᱱᱠᱩ ᱫᱚ ᱯᱷᱟᱹᱲᱤ ᱠᱚ ᱫᱚᱦᱚ ᱦᱚᱴᱚ ᱟᱠᱚ ᱠᱟᱱᱟ᱾ ᱚᱱᱟ ᱢᱟᱱᱮ ᱫᱚ ᱪᱮᱫ ᱠᱟᱱᱟ? ᱢᱟᱱᱮ ᱫᱚ ᱠᱟᱱᱟ ᱡᱮ ᱟᱵᱚᱣᱟᱜ ᱥᱮᱸᱫᱽᱨᱟ ᱥᱮᱨᱣᱟ ᱨᱮ ᱵᱚᱦᱚᱜ ᱫᱚ ᱢᱟᱸᱫᱟᱞ ᱢᱮᱱᱛᱮ ᱵᱚᱱ ᱢᱮᱛᱟᱜ ᱠᱟᱱ ᱜᱮᱭᱟ ᱛᱚ᱾ ᱟᱫᱚ ᱢᱟᱸᱫᱟᱨ ᱫᱚ ᱟᱨᱦᱚᱸ ᱢᱮᱱᱟᱜᱼᱟ ᱦᱟᱸᱜ, ᱚᱱᱟ ᱫᱚ ᱥᱮᱸᱫᱽᱨᱟ ᱥᱚᱢᱚᱭ ᱵᱚᱱ ᱞᱟᱹᱭᱟ ᱦᱟᱸᱜ᱾ ᱛᱚ ᱡᱟᱦᱟᱸᱭ ᱥᱟᱹᱞᱮ ᱜᱚᱡᱮᱭᱟ, ᱩᱱᱤᱭᱟᱜ ᱜᱮ ᱥᱟᱹᱞ ᱫᱚ᱾ ᱡᱟᱦᱟᱸᱭ ᱥᱟᱶᱛᱮ ᱛᱟᱦᱮᱱᱟᱭ, ᱩᱱᱤ ᱫᱚ ᱯᱷᱟᱹᱲᱤ᱾ ᱟᱪᱪᱷᱟ᱾ ᱦᱮᱸ ᱥᱮ ᱵᱟᱝ? ᱛᱟᱦᱞᱮ ᱱᱚᱰᱮ ᱟᱵᱚ ᱫᱚ ᱵᱟᱨᱮᱛ ᱠᱚᱲᱟ ᱠᱟᱱᱟ ᱵᱚᱱ᱾ ᱢᱟᱱᱮ ᱜᱚᱱᱚᱝ ᱥᱤᱫᱤ ᱠᱚ᱾ ᱵᱟᱨᱮᱛ ᱠᱚᱲᱟ ᱫᱚ ᱟᱞᱟᱫᱟ ᱵᱩᱡᱷᱟᱹᱜᱼᱟ, ᱵᱟᱨᱮᱛ ᱠᱚᱲᱟ ᱫᱚ ᱵᱟᱯᱞᱟ ᱨᱮ ᱵᱩᱡᱷᱟᱹᱜᱼᱟ᱾ ᱟᱵᱚ ᱫᱚ ᱜᱚᱱᱚᱝ ᱥᱤᱫᱤ ᱠᱚᱲᱟ ᱠᱟᱱᱟ ᱵᱚᱱ᱾ ᱟᱵᱚ ᱡᱩᱫᱤ ᱵᱚᱱ ᱪᱟᱞᱟᱣ ᱟᱠᱟᱱᱟ ᱜᱚᱱᱚᱝ ᱥᱤᱫᱤ, ᱛᱟᱦᱞᱮ ᱥᱟᱹᱞ ᱢᱟ ᱟᱵᱚ ᱵᱚᱱ ᱜᱚᱡᱮ ᱠᱟᱱᱟ᱾ ᱦᱳᱭ᱾ ᱛᱟᱦᱞᱮ ᱟᱵᱚ ᱵᱚᱱ ᱜᱚᱡᱮ ᱠᱟᱱ ᱠᱷᱟᱱ ᱟᱵᱚ ᱫᱚ ᱵᱚᱦᱚᱜ ᱟᱨ ᱜᱩᱲ ᱵᱚᱱ ᱟᱹᱜᱩᱭᱟ᱾ ᱟᱪᱪᱷᱟ᱾ ᱟᱨ ᱯᱷᱟᱹᱲᱤ ᱫᱚ ᱠᱚᱲᱟ ᱟᱛᱳ ᱨᱮᱱ ᱢᱟᱹᱡᱷᱤ ᱜᱚᱰᱮᱛ ᱵᱚᱱ ᱫᱚᱦᱚ ᱦᱚᱴᱚ ᱟᱠᱚᱣᱟ᱾ ᱟᱪᱪᱷᱟ᱾ ᱚᱱᱟ ᱵᱟᱫ ᱠᱟᱛᱮ ᱟᱨ ᱢᱤᱫ ᱴᱷᱮᱱ ᱫᱚ ᱧᱮᱞᱚᱜ ᱠᱟᱱᱟ, ᱟᱨ ᱢᱤᱫᱴᱟᱝ ᱮᱞᱟᱠᱟ ᱨᱮᱫᱚ ᱡᱮ ᱟᱵᱚ ᱵᱚᱱ ᱪᱟᱞᱟᱣ ᱟᱠᱟᱱᱟ, ᱦᱟᱱᱠᱩ ᱠᱚ ᱞᱟᱹᱭᱫᱟ, "ᱵᱚᱦᱚᱜ ᱫᱚ ᱟᱞᱮ ᱜᱮ ᱫᱚᱦᱚ ᱦᱚᱴᱚ ᱟᱞᱮ ᱯᱮ, ᱟᱞᱮ ᱫᱚ ᱵᱚᱦᱚᱜ ᱞᱮ ᱯᱟᱣᱱᱟ ᱠᱟᱱ ᱛᱟᱞᱮᱭᱟ᱾" ᱦᱳᱭ᱾ ᱪᱮᱫᱟᱜ ᱠᱚ ᱞᱟᱹᱭᱫᱟ? ᱚᱱᱟ ᱨᱮᱱᱟᱜ ᱠᱟᱨᱚᱱ ᱫᱚᱠᱚ ᱞᱟᱹᱭᱫᱟ, ᱦᱟᱱᱮ ᱡᱮ ᱡᱟᱦᱟᱸ ᱞᱟᱝ ᱛᱷᱩᱛᱤ ᱠᱟᱱ ᱛᱟᱦᱮᱸᱫ, ᱪᱟᱢᱯᱟᱠᱤ ᱡᱚᱨᱚ ᱵᱟᱲᱮ ᱵᱩᱴᱟᱹ, ᱚᱸᱰᱮ ᱢᱟ ᱠᱚᱲᱟ ᱯᱟᱦᱴᱟ ᱜᱮ ᱥᱟᱨ ᱢᱟᱠᱚ ᱟᱲᱟᱜ ᱞᱮᱫᱟ ᱛᱚ᱾ ᱦᱳᱭ᱾ ᱦᱮᱸ ᱥᱮ? ᱠᱚᱲᱟ ᱯᱟᱦᱴᱟ ᱜᱮ᱾ ᱠᱚᱲᱟ ᱯᱟᱦᱴᱟ ᱜᱮ ᱥᱟᱨ ᱠᱚ ᱟᱲᱟᱜ ᱞᱮᱫᱟ᱾ ᱟᱨ ᱱᱤᱛᱚᱜ ᱦᱚᱸ ᱥᱤᱸᱫᱩᱨ ᱥᱟᱨ ᱦᱚᱸ ᱠᱤᱱᱛᱩ ᱠᱚᱲᱟ ᱜᱮ ᱦᱟᱸᱜ ᱮ ᱟᱲᱟᱜ ᱟᱠᱟᱫᱟ ᱦᱟᱸᱜ᱾ ᱦᱳᱭ᱾ ᱟᱫᱚ ᱚᱱᱟ ᱞᱮᱠᱟᱛᱮ ᱚᱱᱟ ᱛᱚᱛᱛᱚ ᱫᱚᱭ ᱞᱟᱹᱭᱫᱟ ᱡᱮ ᱛᱟᱦᱞᱮ ᱠᱚᱲᱟ ᱠᱚᱣᱟᱜ ᱜᱮ ᱵᱚᱦᱚᱜ ᱫᱚ ᱯᱟᱣᱱᱟ ᱠᱟᱱᱟ, ᱢᱟᱱᱮ ᱠᱚᱲᱟ ᱛᱚᱨᱚᱯ ᱨᱮᱱ ᱢᱟᱹᱡᱷᱤ ᱠᱚᱣᱟᱜ ᱜᱮ᱾ ᱠᱤᱱᱛᱩ ᱱᱚᱰᱮ ᱫᱚ ᱩᱞᱴᱟᱹᱜ ᱠᱟᱱᱟ, ᱡᱮᱦᱮᱛᱩ ᱫᱩᱣᱟᱹᱨ ᱥᱤᱸᱫᱩᱨ ᱵᱟᱯᱞᱟ ᱠᱷᱟᱱ ᱵᱟᱹᱨᱭᱟᱹᱛ ᱠᱚᱜᱮ ᱠᱚ ᱡᱚᱢ ᱠᱮᱭᱟ ᱩᱱᱤ ᱪᱟᱹᱰᱤ ᱫᱚ᱾ ᱵᱟᱹᱨᱭᱟᱹᱛ ᱠᱚᱜᱮ ᱠᱚ ᱡᱚᱢ ᱠᱮᱭᱟ ᱤᱥᱤᱱ ᱵᱟᱥᱟᱝ ᱠᱟᱛᱮ᱾ ᱠᱤᱱᱛᱩ ᱚᱱᱟ ᱫᱩᱣᱟᱹᱨ ᱥᱤᱸᱫᱩᱨ ᱵᱟᱯᱞᱟ ᱵᱟᱝ ᱦᱩᱭ ᱟᱠᱟᱱ ᱠᱷᱟᱹᱛᱤᱨ ᱩᱱᱤ ᱫᱚ ᱵᱟᱨᱮᱛ ᱠᱚᱲᱟ ᱠᱚ ᱡᱚᱢᱮ ᱠᱟᱱᱟ᱾ ᱟᱪᱪᱷᱟ᱾ ᱟᱨ ᱵᱟᱨᱮᱛ ᱠᱚᱲᱟ ᱠᱚ ᱡᱚᱢᱮ ᱠᱟᱱᱟ ᱢᱟᱱᱮ ᱵᱟᱨᱮᱛ ᱠᱚᱲᱟ ᱠᱚ ᱥᱮᱸᱫᱽᱨᱟ ᱥᱟᱨ ᱠᱚ ᱟᱲᱟᱜ ᱠᱟᱫᱟ ᱩᱱ ᱫᱚ᱾ ᱮᱱᱟᱝ ᱫᱚ ᱦᱟᱱᱠᱩ ᱠᱚ ᱟᱲᱟᱜ ᱟᱠᱟᱫᱟ ᱮᱱᱟᱝ ᱫᱚ᱾ ᱦᱳᱭ᱾ ᱠᱤᱱᱛᱩ ᱱᱤᱛᱚᱜ ᱫᱚ ᱡᱚᱠᱷᱚᱱ ᱱᱚᱰᱮ ᱠᱷᱚᱱ ᱵᱚᱱ ᱪᱟᱞᱟᱣ ᱟᱠᱟᱱᱟ, ᱟᱫᱚ ᱚᱱᱟᱛᱮ ᱩᱱᱠᱩ ᱵᱟᱨᱮᱛ ᱠᱚᱲᱟ ᱠᱚᱜᱮ ᱦᱟᱸᱜ ᱥᱟᱹᱞ ᱫᱚᱠᱚ ᱜᱚᱡᱮ ᱠᱟᱱᱟ᱾ ᱟᱪᱪᱷᱟ᱾ ᱚᱱᱟ ᱞᱮᱠᱟᱛᱮ ᱵᱟᱨᱮᱛ ᱠᱚᱲᱟ ᱠᱚᱣᱟᱜ ᱜᱮ ᱥᱮ ᱠᱩᱲᱤ ᱟᱛᱳ ᱨᱮᱱ ᱢᱟᱹᱡᱷᱤ ᱜᱚᱰᱮᱛ ᱠᱚᱣᱟᱜ ᱜᱮ ᱵᱚᱦᱚᱜ ᱫᱚ ᱯᱟᱣᱱᱟ ᱠᱟᱱᱟ᱾ ᱟᱪᱪᱷᱟ᱾ ᱦᱟᱱᱠᱩ ᱫᱚ ᱯᱷᱟᱹᱲᱤ᱾ ᱢᱟᱱᱮ ᱢᱩᱞ ᱠᱟᱛᱷᱟ ᱫᱚ ᱦᱩᱭᱩᱜ ᱠᱟᱱᱟ, ᱡᱟᱦᱟᱸᱭ ᱥᱟᱹᱞᱮ ᱜᱚᱡᱮᱭᱟ, ᱩᱱᱤᱭᱟᱜ ᱫᱚ ᱯᱷᱟᱹᱲᱤ ᱫᱚ ᱵᱟᱝ ᱦᱩᱭᱩᱜᱼᱟ᱾ ᱩᱱᱤᱭᱟᱜ ᱯᱷᱟᱹᱲᱤ ᱫᱚ ᱵᱟᱝ ᱦᱩᱭᱩᱜᱼᱟ᱾ ᱡᱟᱦᱟᱸᱭ ᱵᱟᱭ ᱜᱚᱡᱮᱭᱟ, ᱩᱱᱤᱭᱟᱜ ᱯᱷᱟᱹᱲᱤ ᱦᱩᱭᱩᱜᱼᱟ᱾ ᱡᱟᱦᱟᱸᱭ ᱥᱟᱨᱮ ᱟᱲᱟᱜ ᱟᱠᱟᱫᱟ, ᱡᱟᱦᱟᱸᱭ ᱜᱚᱡ ᱟᱠᱟᱫᱮᱭᱟ, ᱩᱱᱤ ᱫᱚ ᱥᱟᱹᱞᱮ ᱦᱩᱭᱩᱜᱼᱟ ᱟᱨ ᱵᱚᱦᱚᱜ ᱦᱩᱭᱩᱜ ᱛᱟᱭᱟ᱾ ᱟᱪᱪᱷᱟ᱾ ᱟᱫᱚ ᱡᱟᱦᱟᱸ ᱮᱞᱟᱠᱟ ᱨᱮ ᱜᱚᱱᱚᱝ ᱥᱤᱫᱤ ᱨᱮ ᱠᱚᱲᱟ ᱟᱛᱳ ᱨᱮᱱ ᱢᱟᱹᱡᱷᱤ ᱵᱟᱵᱟ ᱠᱚ ᱵᱚᱦᱚᱜ ᱠᱚ ᱦᱟᱛᱟᱣ ᱮᱫᱟ, ᱩᱱᱠᱩ ᱫᱚ ᱵᱟᱹᱧ ᱟᱹᱲᱤᱥ ᱟᱠᱚ ᱠᱟᱱᱟ ᱥᱮ ᱵᱟᱹᱧ ᱵᱤᱪᱟᱹᱨ ᱟᱠᱚ ᱠᱟᱱᱟ᱾ ᱫᱤᱥᱚᱢ ᱦᱚᱲ ᱴᱷᱮᱱ ᱵᱤᱪᱟᱹᱨᱤᱧ ᱜᱤᱰᱤᱭᱮᱫᱟ ᱡᱮ ᱢᱟ ᱟᱯᱮ ᱵᱤᱪᱟᱹᱨ ᱛᱟᱵᱚᱱ ᱯᱮ, ᱤᱱᱤ ᱜᱮ ᱠᱟᱱᱟᱭ ᱪᱟᱹᱰᱤ ᱫᱚ᱾ ᱫᱩᱣᱟᱹᱨ ᱵᱟᱯᱞᱟ ᱨᱮᱠᱷᱟᱱ ᱵᱟᱹᱨᱭᱟᱹᱛ ᱠᱚᱲᱟ ᱠᱚ ᱡᱚᱢ ᱠᱮᱭᱟ, ᱟᱨ ᱠᱚᱸᱰᱮᱞ ᱧᱟᱯᱟᱢ ᱵᱟᱯᱞᱟ ᱨᱮᱠᱷᱟᱱ ᱵᱟᱨᱮᱛ ᱠᱚᱲᱟ ᱠᱚ ᱡᱚᱢᱮ ᱠᱟᱱᱟ᱾ ᱱᱚᱣᱟᱴᱟᱜ ᱠᱟᱛᱷᱟ ᱵᱤᱪᱟᱹᱨ ᱯᱮ᱾ ᱛᱟᱦᱞᱮ ᱚᱠᱚᱭ ᱡᱚᱢᱮ ᱠᱟᱱᱟᱭ, ᱢᱟᱱᱮ ᱚᱠᱚᱭ ᱜᱚᱡᱮ ᱠᱟᱱᱟ ᱥᱟᱹᱞ, ᱩᱱᱤᱭᱟᱜ ᱫᱚ ᱪᱮᱫ ᱦᱩᱭᱩᱜᱼᱟ, ᱵᱚᱦᱚᱜ ᱥᱮ ᱯᱷᱟᱹᱲᱤ? ᱥᱮᱸᱫᱽᱨᱟ ᱨᱮ ᱪᱮᱫ ᱵᱚᱱ ᱧᱮᱞ ᱮᱫᱟ? ᱡᱟᱦᱟᱸᱭ ᱵᱟᱭ ᱜᱚᱡ ᱫᱟᱲᱮ ᱠᱟᱫᱮᱭᱟ, ᱩᱱᱤᱜᱮ ᱯᱷᱟᱹᱲᱤ ᱫᱚᱭ ᱪᱟᱞᱟᱜᱼᱟ᱾ ᱩᱱᱤᱜᱮ ᱯᱷᱟᱹᱲᱤ ᱫᱚᱭ ᱪᱟᱞᱟᱜᱼᱟ᱾ ᱛᱟᱦᱞᱮ ᱱᱚᱰᱮ ᱡᱚᱠᱷᱚᱱ ᱵᱟᱨᱮᱛ ᱠᱚᱲᱟ ᱠᱚᱠᱚ ᱜᱚᱡ ᱠᱟᱛᱮ ᱠᱚ ᱜᱚᱜ ᱛᱟᱵᱮ ᱠᱟᱱᱟ, ᱟᱨᱚ ᱚᱱᱟᱨᱮ ᱮᱴᱟᱜ ᱫᱚ ᱢᱮᱱᱟᱜᱼᱟ, ᱡᱚᱢ ᱢᱤᱫ ᱠᱚ ᱢᱮᱱᱟᱜ ᱜᱮᱭᱟ᱾ ᱦᱮᱸ, ᱦᱮᱸ᱾ ᱟᱫᱚ ᱚᱱᱟ ᱫᱚ ᱱᱟᱦᱟᱜ ᱩᱱᱟᱹᱜ ᱵᱟᱞᱟᱝ ᱜᱟᱞᱢᱟᱨᱟᱣ ᱠᱟᱱᱟ, ᱢᱤᱫ ᱫᱤᱱ ᱞᱟᱝ ᱜᱟᱞᱢᱟᱨᱟᱣᱟ ᱦᱟᱸᱜ᱾ ᱦᱮᱸ, ᱦᱮᱸ᱾ ᱛᱚ ᱱᱚᱰᱮ ᱫᱚ ᱦᱟᱸᱜ ᱜᱚᱜ ᱛᱟᱵ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱵᱟᱨᱮᱛ ᱠᱚᱲᱟ ᱫᱚᱠᱚ ᱜᱚᱜ ᱛᱟᱵᱮᱭᱟ, ᱚᱱᱟ ᱠᱚ ᱟᱹᱜᱩᱭᱮᱭᱟ ᱠᱚ᱾ ᱦᱮᱸ, ᱦᱮᱸ᱾ ᱢᱤᱫᱴᱟᱝ ᱫᱚ ᱢᱮᱱᱟᱜᱼᱟ ᱡᱚᱢ ᱢᱤᱫ, ᱢᱤᱫᱴᱟᱝ ᱫᱚ ᱢᱮᱱᱟᱜᱼᱟ ᱜᱚᱜ ᱛᱟᱵ᱾ ᱟᱪᱪᱷᱟ᱾ ᱟᱫᱚ ᱟᱵᱚ ᱥᱤᱞᱫᱟᱹ ᱮᱞᱟᱠᱟ ᱨᱮᱫᱚ ᱜᱚᱜ ᱛᱟᱵ ᱨᱮᱱᱟᱜ ᱠᱟᱛᱷᱟ ᱜᱮᱵᱚᱱ ᱞᱟᱹᱭᱫᱟ᱾ ᱛᱟᱦᱞᱮ ᱡᱟᱦᱟᱸᱭ ᱥᱟᱹᱞ ᱠᱚ ᱜᱚᱡ ᱠᱮᱫᱮᱭᱟ, ᱡᱟᱦᱟᱸᱭ ᱜᱩᱸᱴ ᱠᱚ ᱟᱹᱜᱩᱭᱮᱫᱟ, ᱩᱱᱠᱩ ᱫᱚ ᱯᱷᱟᱹᱲᱤ ᱠᱚ ᱧᱟᱢᱟ ᱥᱮ ᱵᱚᱦᱚᱜ ᱠᱚ ᱧᱟᱢᱟ? ᱟᱫᱚ ᱤᱧᱟᱹᱜ ᱢᱮᱱ ᱫᱚ, ᱡᱟᱦᱟᱸᱭ ᱥᱟᱹᱞ ᱠᱚ ᱜᱚᱡ ᱟᱠᱟᱫᱮᱭᱟ, ᱩᱱᱠᱩ ᱫᱚ ᱯᱷᱟᱹᱲᱤ ᱫᱚ ᱵᱟᱠᱚ ᱧᱟᱢᱟ᱾ ᱯᱷᱟᱹᱲᱤ ᱫᱚ ᱵᱟᱠᱚ ᱧᱟᱢᱟ᱾ ᱯᱷᱟᱹᱲᱤ ᱫᱚ ᱦᱟᱹᱱᱠᱩ ᱠᱚ ᱧᱟᱢᱟ᱾ ᱛᱟᱦᱞᱮ ᱥᱟᱹᱞ ᱥᱟᱶ ᱛᱮᱜᱮ ᱵᱚᱦᱚᱜ ᱫᱚ ᱦᱤᱡᱩᱜᱼᱟ᱾ ᱟᱫᱚ ᱱᱚᱣᱟ ᱱᱤᱭᱟᱹ ᱟᱹᱰᱤ ᱡᱟᱭᱜᱟ ᱨᱮ ᱨᱟᱯᱟᱪᱟᱜ ᱦᱩᱭᱩᱜ ᱠᱟᱱᱟ᱾ ᱨᱟᱯᱟᱪᱟᱜ ᱟᱞᱚ ᱦᱩᱭᱩᱜ ᱢᱟ, ᱵᱮᱥ ᱠᱚᱡ ᱛᱮᱵᱚᱱ ᱥᱟᱞᱟ ᱯᱷᱟᱨᱪᱟᱭ ᱢᱟ ᱡᱮ ᱚᱠᱚᱭᱟᱜ ᱠᱟᱱᱟ ᱵᱚᱦᱚᱜ, ᱚᱠᱚᱭᱟᱜ ᱠᱟᱱᱟ ᱯᱷᱟᱹᱲᱤ᱾ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱟᱯᱮᱭᱟᱜ ᱳᱯᱤᱱᱤᱭᱚᱱ ᱠᱚᱢᱮᱱᱴ ᱵᱚᱠᱥ ᱨᱮ ᱠᱚᱢᱮᱱᱴ ᱦᱚᱴᱚ ᱠᱟᱛᱟᱵᱚᱱ ᱯᱮ᱾ ᱟᱨ ᱤᱱᱟᱹ ᱜᱷᱟᱹᱲᱤᱡ ᱢᱟ ᱛᱟᱦᱚᱞᱮ ᱱᱚᱰᱮ ᱜᱟᱞᱢᱟᱨᱟᱣ ᱢᱩᱪᱟᱹᱫ ᱦᱩᱭᱩᱜ ᱠᱟᱱᱟ᱾ ᱛᱟᱭᱚᱢ ᱫᱟᱨᱟᱢ ᱞᱟᱝ ᱧᱟᱯᱟᱢᱟ ᱢᱤᱫᱴᱟᱝ ᱱᱟᱣᱟ ᱵᱷᱤᱰᱤᱭᱳ ᱟᱛᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ, ᱡᱚᱦᱟᱨ, ᱡᱚᱦᱟᱨ᱾